ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱟᱞᱳᱪᱚᱱᱟᱭᱟ ᱡᱮ ᱥᱟᱱᱛᱟᱞᱤ ᱯᱟᱹᱨᱥᱤ ᱟᱨ ᱥᱟᱱᱛᱟᱞᱤ ᱨᱚᱱᱚᱲ ᱤᱫᱤ ᱠᱟᱛᱮ᱾ ᱛᱚ ᱱᱚᱣᱟ ᱢᱟ ᱟᱯᱮ ᱠᱚ ᱱᱚᱣᱟ ᱠᱞᱟᱥ ᱨᱮ ᱮᱛᱚᱦᱚᱵ ᱠᱷᱚᱱ ᱢᱩᱪᱟᱹᱫ ᱦᱟᱹᱵᱤᱡ ᱡᱚᱯᱲᱟᱣ ᱨᱮ ᱛᱟᱦᱮᱱ ᱯᱮ, ᱴᱷᱤᱠ ᱜᱮᱭᱟ? ᱢᱟ ᱛᱟᱦᱞᱮ ᱠᱞᱟᱥ ᱠᱚ ᱮᱛᱚᱦᱚᱵ ᱠᱟᱜ ᱞᱮᱜᱮ᱾ ᱜᱮ ᱫᱷᱟᱹᱨᱛᱤ ᱨᱮ ᱡᱚᱛᱚ ᱠᱷᱚᱡ ᱵᱚ ᱥᱚᱨᱮᱥᱟ ᱢᱟᱹᱱᱢᱤ ᱵᱚ ᱟᱸᱡᱚᱢ ᱫᱟᱲᱮᱭᱟᱜᱼᱟ ᱵᱚ, ᱵᱩᱡᱷᱟᱹᱣ ᱫᱟᱲᱮᱭᱟᱜᱼᱟ ᱵᱚ, ᱟᱨ ᱵᱚ ᱵᱷᱟᱵᱽᱱᱟ ᱫᱟᱲᱮᱭᱟᱜᱼᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ ᱡᱮ ᱟᱵᱚ ᱫᱚᱵᱚ ᱨᱚᱲ ᱫᱟᱲᱮᱭᱟᱜᱼᱟ᱾ ᱢᱮᱱᱠᱷᱟᱱ ᱟᱵᱚ ᱵᱷᱮᱜᱟᱨ ᱛᱮ ᱡᱟᱦᱟᱸᱭ ᱡᱤᱵᱽᱼᱡᱤᱭᱟᱹᱞᱤ ᱪᱮᱬᱮ ᱪᱤᱯᱨᱩ ᱠᱚ ᱢᱮᱱᱟᱜ ᱠᱚᱣᱟ, ᱢᱮᱱᱠᱷᱟᱱ ᱩᱱᱠᱩᱣᱟᱜ ᱫᱚ ᱟᱠᱚ ᱞᱮᱠᱟ ᱨᱚᱲ ᱠᱚ ᱢᱮᱱᱟᱜ ᱨᱮᱦᱚᱸ ᱟᱵᱚ ᱠᱷᱚᱱ ᱫᱚ ᱵᱷᱮᱜᱟᱨ ᱜᱮ ᱛᱟᱠᱚᱣᱟ᱾ ᱴᱷᱤᱠ ᱜᱮᱭᱟ? ᱛᱚ ᱨᱚᱲ ᱡᱮ ᱨᱚᱲ ᱫᱚ ᱚᱠᱟ ᱵᱚᱱ ᱢᱮᱛᱟᱜ ᱠᱟᱱᱟ, ᱴᱷᱤᱠ ᱜᱮᱭᱟ? ᱛᱚ ᱢᱟᱲᱟᱝ ᱩᱫᱟᱦᱚᱨᱚᱱ ᱛᱮ ᱟᱯᱮ ᱠᱚᱧ ᱵᱩᱡᱷᱟᱹᱣ ᱵᱟᱰᱟᱭ ᱦᱚᱪᱚ ᱯᱮᱭᱟ ᱡᱮ ᱱᱚᱣᱟ ᱫᱚ ᱨᱚᱲ ᱫᱚ ᱚᱠᱟ ᱵᱚ ᱢᱮᱛᱟᱜ ᱠᱟᱱᱟ᱾ ᱢᱟᱱᱮ ᱱᱚᱜᱼᱚᱭ ᱡᱮ ᱤᱧ ᱟᱯᱮ ᱠᱚ ᱥᱟᱞᱟᱜ ᱤᱧ ᱟᱞᱳᱪᱚᱱᱟᱭᱮᱫᱟ, ᱟᱯᱮ ᱠᱚᱯᱮ ᱟᱸᱡᱚᱢ ᱮᱫᱟ, ᱤᱧᱟᱹᱜ ᱠᱟᱛᱷᱟ ᱯᱮ ᱵᱩᱡᱷᱟᱹᱣ ᱫᱟᱲᱮᱭᱟᱜ ᱠᱟᱱᱟ, ᱤᱧᱟᱹᱜ ᱠᱟᱛᱷᱟ ᱯᱮ ᱵᱩᱡᱽ ᱫᱟᱲᱮᱭᱟᱜ ᱠᱟᱱᱟ, ᱵᱟᱰᱟᱭ ᱫᱟᱲᱮᱭᱟᱜ ᱠᱟᱱᱟ, ᱟᱸᱡᱚᱢ ᱫᱟᱲᱮᱭᱟᱜ ᱠᱟᱱᱟ ᱯᱮ᱾ ᱱᱚᱣᱟ ᱱᱚᱜᱼᱚᱭ ᱡᱮ ᱤᱧᱟᱹᱜ ᱠᱟᱛᱷᱟᱧ ᱨᱚᱲ ᱦᱚᱪᱚᱭᱮᱫ, ᱚᱱᱟᱜᱮ ᱦᱩᱭᱩᱜ ᱠᱟᱱᱟ ᱨᱚᱲ ᱫᱚ᱾ ᱢᱟᱱᱮ ᱢᱤᱫᱴᱟᱝ ᱦᱚᱲ ᱨᱚᱲᱟᱭ, ᱩᱱᱤᱭᱟᱜ ᱡᱟᱦᱟᱸ ᱵᱷᱟᱵᱽ ᱮ ᱯᱷᱩᱴᱮᱞ ᱦᱚᱪᱚᱭᱟ, ᱚᱱᱟ ᱵᱷᱟᱵᱽ ᱯᱷᱩᱴᱮᱞ ᱦᱚᱪᱚᱭ ᱜᱮ ᱦᱩᱭᱩᱜ ᱠᱟᱱᱟ ᱨᱚᱲ ᱫᱚ᱾ ᱚᱱᱟ ᱫᱚ ᱱᱚᱝᱠᱟ ᱵᱩᱡᱷᱟᱹᱣ ᱯᱮ, ᱛᱷᱚᱲᱟ ᱩᱫᱟᱦᱚᱨᱚᱱ ᱛᱤᱧ ᱞᱟᱹᱭ ᱟᱯᱮ ᱠᱟᱱᱟ ᱡᱮ, ᱳᱦ, ᱟᱹᱰᱤ ᱱᱟᱯᱟᱭ, ᱟᱹᱰᱤ ᱱᱟᱯᱟᱭ, ᱱᱟᱯᱟᱭ ᱵᱩᱡᱷᱟᱹᱜ ᱠᱟᱱᱟ, ᱵᱩᱡᱷᱟᱹᱜ ᱠᱟᱱᱟ ᱫᱟᱨᱮ ᱵᱩᱴᱟᱹ ᱨᱮ, ᱫᱟᱨᱮ ᱵᱩᱴᱟᱹ ᱨᱮ᱾ ᱴᱷᱤᱠ ᱜᱮᱭᱟ, ᱟᱹᱰᱤ ᱱᱟᱯᱟᱭ ᱵᱩᱡᱷᱟᱹᱜ ᱠᱟᱱᱟ ᱫᱟᱨᱮ ᱵᱩᱴᱟᱹ ᱨᱮ᱾ ᱟᱨ ᱢᱤᱫᱴᱟᱝ ᱩᱫᱟᱦᱚᱨᱚᱱ ᱫᱚ ᱦᱩᱭᱩᱜ ᱠᱟᱱᱟ ᱡᱮ ᱯᱟᱱ ᱠᱩᱸᱵᱤ ᱡᱤᱨᱟᱹ ᱰᱟᱹᱨ, ᱯᱟᱱ ᱠᱩᱸᱵᱤ ᱡᱤᱨᱟᱹ ᱰᱟᱹᱨ, ᱡᱤᱨᱟᱹ ᱰᱟᱹᱨ ᱥᱟᱺᱜᱤᱧ ᱢᱮᱱᱟᱜᱼᱟ, ᱥᱟᱺᱜᱤᱧ, ᱥᱟᱺᱜᱤᱧ, ᱥᱟᱺᱜᱤᱧ᱾ ᱯᱮᱱᱟ, ᱯᱮᱱᱟ, ᱠᱟᱨᱟᱢ, ᱠᱟᱨᱟᱢ, ᱠᱟᱨᱟᱢ ᱰᱟᱹᱨ᱾ ᱴᱷᱤᱠ ᱜᱮᱭᱟ, ᱱᱚᱜᱼᱚᱭ ᱡᱮ ᱩᱫᱟᱦᱚᱨᱚᱱ, ᱡᱮ ᱩᱯᱷ, ᱟᱹᱰᱤ ᱱᱟᱯᱟᱭ ᱵᱩᱡᱷᱟᱹᱜ ᱠᱟᱱᱟ ᱫᱟᱨᱮ ᱵᱩᱴᱟᱹ ᱨᱮ, ᱢᱟᱱᱮ ᱫᱟᱨᱮ ᱵᱩᱴᱟᱹ ᱨᱮ ᱫᱩᱲᱩᱵ ᱠᱟᱱᱟᱭ ᱥᱮ ᱟᱨᱟᱢ ᱫᱟᱭ, ᱟᱹᱰᱤ ᱱᱟᱯᱟᱭ ᱵᱩᱡᱷᱟᱹᱣ ᱫᱟᱭ᱾ ᱚᱱᱟ ᱵᱷᱟᱵᱽᱛᱮ ᱵᱚᱱ ᱵᱟᱰᱟᱭ ᱦᱚᱪᱚ ᱫᱟᱲᱮᱭᱟᱜᱼᱟ ᱡᱮ ᱱᱚᱜᱼᱚᱭ ᱩᱯᱷ, ᱟᱹᱰᱤ ᱱᱟᱯᱟᱭ ᱵᱩᱡᱷᱟᱹᱜ ᱠᱟᱱᱟ ᱫᱟᱨᱮ ᱵᱩᱴᱟᱹ ᱨᱮ᱾ ᱱᱚᱣᱟ ᱠᱚᱫᱚ ᱢᱤᱫᱴᱟᱝ ᱢᱤᱫᱴᱟᱝ ᱟᱹᱲᱟᱹ ᱠᱟᱱᱟ, ᱢᱮᱱᱫᱚ ᱥᱚᱵᱫᱚ ᱠᱟᱱᱟ᱾ ᱛᱚ ᱱᱚᱣᱟ ᱥᱚᱵᱫᱚ ᱛᱮ ᱢᱤᱫᱴᱟᱝ ᱢᱤᱫᱴᱟᱝ ᱟᱵᱚ ᱠᱟᱛᱷᱟ ᱠᱚ ᱵᱩᱡᱷᱟᱹᱣ ᱫᱟᱲᱮᱭᱟᱜ ᱠᱟᱱᱟ᱾ ᱢᱮᱱᱫᱚ ᱳᱦ, ᱢᱟᱱᱮ ᱚᱠᱟ ᱞᱮᱠᱟ ᱪᱚ, ᱢᱟᱱᱮ ᱟᱹᱰᱤ, ᱢᱟᱱᱮ ᱡᱩᱫᱟᱹ ᱜᱮ, ᱟᱹᱰᱤ, ᱢᱟᱱᱮ ᱮᱠᱫᱚᱢ ᱫᱚᱢᱮ ᱜᱮ ᱱᱟᱯᱟᱭ, ᱢᱟᱱᱮ ᱟᱹᱰᱤ ᱢᱚᱡᱽ, ᱟᱹᱰᱤ ᱥᱚᱨᱮᱥ ᱮ ᱵᱩᱡᱽ ᱫᱟ, ᱵᱩᱡᱷᱟᱹᱜ ᱠᱟᱱᱟ, ᱵᱩᱡᱽ ᱫᱟᱭ, ᱟᱹᱭᱠᱟᱹᱣ ᱫᱟᱭ, ᱵᱩᱡᱷᱟᱹᱜ ᱠᱟᱱᱟ ᱱᱚᱣᱟ ᱫᱟᱨᱮ᱾ ᱛᱚ ᱚᱱᱟ ᱫᱟᱨᱮ ᱵᱩᱴᱟᱹ ᱨᱮᱭᱟᱜ ᱡᱟᱦᱟᱸ ᱟᱨᱟᱢ ᱧᱟᱢ ᱠᱟᱱᱟ, ᱠᱟᱛᱷᱟ ᱯᱷᱩᱴᱮᱞ ᱦᱚᱪᱚ᱾ ᱫᱚᱥᱟᱨ ᱩᱫᱟᱦᱚᱨᱚᱱ ᱫᱚ ᱦᱩᱭᱩᱜ ᱠᱟᱱᱟ ᱡᱮ ᱯᱟᱱ ᱯᱩᱸᱜᱤ ᱡᱤᱨᱟᱹ ᱰᱟᱹᱨ ᱛᱟᱺᱜᱤ ᱯᱮᱱᱟ ᱠᱟᱨᱟᱢ ᱰᱟᱹᱨ᱾ ᱢᱟᱱᱮ ᱯᱟᱱ ᱯᱩᱸᱜᱤ ᱡᱤᱨᱟᱹ ᱰᱟᱹᱨ ᱢᱤᱫᱴᱟᱝ ᱢᱟᱹᱭ ᱜᱤᱫᱽᱨᱟᱹᱣᱟᱜ ᱧᱩᱛᱩᱢ, ᱴᱷᱤᱠ ᱜᱮᱭᱟ᱾ ᱟᱨ ᱩᱱᱠᱩ ᱜᱟᱛᱮ ᱠᱚ ᱡᱟᱦᱟᱸ ᱟᱨᱚ ᱠᱩᱲᱤ ᱠᱚ ᱢᱮᱱᱟᱜ ᱠᱚᱣᱟ, ᱯᱮ ᱠᱟᱨᱟᱢ ᱰᱟᱹᱨ, ᱟᱨᱚ ᱥᱟᱸᱜᱮ ᱠᱩᱲᱤ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚ ᱢᱮᱛᱟ ᱠᱚ ᱠᱟᱱᱟ ᱡᱮ ᱛᱟᱺᱜᱤᱧ ᱯᱮ, ᱤᱧ ᱦᱚᱧ ᱪᱟᱞᱟᱜᱼᱟ᱾ ᱚᱱᱟ ᱠᱟᱛᱷᱟᱭ ᱞᱟᱹᱭ ᱦᱚᱪᱚᱭᱮᱫᱟ᱾ ᱪᱮ ᱦᱚᱸᱜᱼᱚ ᱱᱟ ᱠᱟᱛᱷᱟ ᱛᱮ ᱱᱚᱝᱠᱟ ᱵᱩᱡᱷᱟᱹᱣ ᱯᱮ ᱡᱮ ᱱᱚᱜᱼᱚᱭ ᱯᱟᱱ ᱯᱩᱸᱜᱤ, ᱡᱤᱨᱟᱹ ᱰᱟᱹᱨ, ᱛᱟᱺᱜᱤ, ᱯᱮᱱᱟ, ᱠᱟᱨᱟᱢ ᱰᱟᱹᱨ, ᱛᱚ ᱦᱚᱸᱜᱼᱚ ᱱᱟ ᱠᱚᱫᱚ ᱢᱤᱫᱴᱟᱝ ᱢᱤᱫᱴᱟᱝ ᱟᱹᱲᱟᱹ ᱥᱮ ᱥᱚᱵᱫᱚ ᱠᱟᱱᱟ᱾ ᱚᱱᱟ ᱛᱟᱞᱟᱛᱮ ᱟᱵᱚ ᱵᱚ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱠᱟᱛᱷᱟᱭ ᱢᱮᱱ ᱦᱚᱪᱚᱭᱮᱫᱟ᱾ ᱴᱷᱤᱠ ᱜᱮᱭᱟ, ᱚᱱᱟ ᱠᱟᱛᱷᱟ ᱨᱚᱲ ᱦᱚᱪᱚ, ᱵᱟᱰᱟᱭ ᱦᱚᱪᱚ ᱫᱟᱲᱮᱭᱟᱜ, ᱵᱩᱡᱷᱟᱹᱣ ᱦᱚᱪᱚ ᱫᱟᱲᱮᱭᱟᱜ ᱜᱮ ᱦᱩᱭᱩᱜ ᱠᱟᱱᱟ ᱨᱚᱲ ᱫᱚ᱾ ᱴᱷᱤᱠ ᱜᱮᱭᱟ, ᱤᱱᱟᱹ ᱛᱟᱭᱚᱢ ᱵᱚ ᱪᱟᱞᱟᱜᱼᱟ ᱯᱟᱹᱨᱥᱤ ᱨᱮ᱾ ᱥᱟᱱᱛᱟᱲᱤ ᱯᱟᱹᱨᱥᱤ ᱨᱮᱭᱟᱜ ᱠᱟᱛᱷᱟ ᱤᱫᱤ ᱠᱟᱛᱮ ᱛᱷᱚᱲᱟ ᱵᱚ ᱞᱟᱹᱭᱟ᱾ ᱡᱮ ᱱᱚᱜᱼᱚᱭ ᱡᱮ ᱢᱚᱱᱮ ᱨᱮᱭᱟᱜ ᱵᱷᱟᱵᱽ ᱯᱨᱚᱠᱟᱥ ᱥᱮ ᱯᱷᱩᱴᱮᱞ ᱦᱚᱪᱚ ᱜᱮ ᱦᱩᱭᱩᱜ ᱠᱟᱱᱟ ᱢᱤᱫ ᱢᱤᱫ ᱛᱮ ᱯᱟᱹᱨᱥᱤ ᱫᱚ᱾ ᱴᱷᱤᱠ ᱜᱮᱭᱟ, ᱚᱱᱟ ᱜᱮ ᱦᱩᱭᱩᱜ ᱠᱟᱱᱟ ᱯᱟᱹᱨᱥᱤ ᱵᱚᱱ ᱢᱮᱛᱟᱜ ᱠᱟᱱᱟ᱾ ᱢᱮᱱᱠᱷᱟᱱ ᱟᱵᱚ ᱵᱷᱟᱨᱚᱛ ᱫᱤᱥᱚᱢ ᱨᱮ ᱥᱮ ᱵᱟᱦᱨᱮ ᱫᱤᱥᱚᱢ ᱨᱮ ᱟᱹᱰᱤᱜᱟᱱ ᱢᱟᱱᱣᱟ ᱥᱮ ᱡᱟᱹᱛᱤ ᱠᱚ ᱢᱮᱱᱟᱜ ᱠᱚᱣᱟ᱾ ᱩᱱᱠᱩ ᱡᱟᱹᱛᱤ ᱠᱚᱣᱟᱜ ᱢᱤᱫ ᱢᱤᱫᱴᱟᱝ ᱵᱷᱟᱥᱟ ᱢᱮᱱᱟᱜᱼᱟ, ᱡᱟᱦᱟᱸ ᱫᱚ ᱯᱟᱹᱨᱥᱤ ᱠᱚ ᱢᱮᱛᱟᱜᱼᱟ, ᱞᱮᱝᱜᱩᱭᱮᱡᱽ᱾ ᱛᱚ ᱩᱱᱠᱩ ᱟᱯᱚᱱ ᱟᱹᱯᱤᱱ ᱵᱷᱟᱥᱟ ᱠᱚᱣᱟᱜ ᱢᱟᱱᱮ ᱨᱚᱲ ᱪᱮᱫ ᱞᱮᱠᱟ, ᱚᱱᱠᱟ ᱟᱠᱚᱣᱟᱜ ᱵᱷᱟᱥᱟ ᱛᱟᱠᱚ, ᱴᱷᱤᱠ ᱜᱮᱭᱟ᱾ ᱛᱚ ᱪᱮᱫ ᱞᱮᱠᱟ ᱠᱚ ᱨᱚᱲᱟ, ᱡᱮᱭᱥᱮ ᱩᱫᱟᱦᱚᱨᱚᱱ ᱟᱯᱮ ᱠᱚ ᱞᱟᱹᱭ ᱟᱯᱮ ᱠᱟᱱᱟ, ᱯᱟᱹᱨᱥᱤ ᱨᱮᱭᱟᱜ ᱩᱫᱟᱦᱚᱨᱚᱱ ᱟᱯᱮ ᱠᱚ ᱞᱟᱹᱭ ᱟᱯᱮ ᱠᱟᱱᱟ, ᱴᱷᱤᱠ ᱜᱮᱭᱟ᱾ ᱮᱠᱡᱟᱢᱯᱮᱞ ᱫᱚ ᱱᱚᱝᱠᱟ ᱵᱩᱡᱷᱟᱹᱣ ᱯᱮ, ᱱᱚᱝᱠᱟ ᱵᱩᱡᱷᱟᱹᱣ ᱯᱮ, ᱴᱷᱤᱠ ᱜᱮᱭᱟ᱾ ᱯᱟᱹᱨᱥᱤ ᱨᱮᱭᱟᱜ ᱮᱠᱡᱟᱢᱯᱮᱞ ᱫᱚ ᱱᱚᱝᱠᱟ ᱵᱩᱡᱷᱟᱹᱣ ᱯᱮ, ᱡᱮᱭᱥᱮ ᱵᱟᱝᱜᱟᱞᱤ ᱢᱮᱱᱟᱜ ᱠᱚᱣᱟ, ᱟᱵᱚ ᱵᱷᱟᱨᱚᱛ ᱫᱤᱥᱚᱢ ᱨᱮ ᱵᱟᱝᱜᱟᱞᱤ ᱠᱚ ᱢᱮᱱᱟᱜ ᱠᱚᱣᱟ᱾ ᱵᱟᱝᱜᱟᱞᱤ ᱠᱚᱣᱟᱜ ᱵᱷᱟᱥᱟ ᱱᱩᱠᱩ ᱠᱚᱫᱚ ᱵᱟᱝᱜᱟᱞᱤ ᱜᱮᱭᱟ᱾ ᱚᱱᱠᱟᱜᱮ ᱩᱲᱤᱭᱟ ᱠᱚ ᱢᱮᱱᱟᱜ ᱠᱚᱣᱟ, ᱡᱟᱦᱟᱸ ᱩᱲᱤᱥᱥᱟ ᱨᱮ ᱟᱵᱚ ᱵᱚ ᱵᱟᱰᱟᱭᱟ, ᱩᱲᱤᱥᱥᱟ ᱫᱚ ᱩᱲᱤᱭᱟᱹ ᱠᱟᱱᱟ ᱠᱚ, ᱴᱷᱤᱠ ᱜᱮᱭᱟ᱾ ᱩᱲᱤᱭᱟ ᱵᱷᱟᱥᱟ ᱢᱮᱱᱟᱜᱼᱟ, ᱩᱲᱤᱭᱟ ᱵᱷᱟᱥᱟ, ᱩᱲᱤᱥᱥᱟ ᱫᱚ ᱩᱲᱤᱭᱟ ᱵᱷᱟᱥᱟ ᱢᱮᱱᱟᱜᱼᱟ ᱯᱟᱹᱨᱥᱤ, ᱴᱷᱤᱠ ᱜᱮᱭᱟ᱾ ᱤᱱᱠᱟ ᱠᱚ ᱢᱮᱱᱟᱜ ᱠᱚᱣᱟ ᱡᱟᱦᱟᱸᱭ ᱫᱚ ᱛᱟᱢᱤᱞᱱᱟᱲᱩ ᱨᱮ ᱢᱮᱱᱟᱜ ᱠᱚᱣᱟ᱾ ᱛᱟᱢᱤᱞᱱᱟᱲᱩ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱛᱟᱢᱤᱞ ᱵᱷᱟᱥᱟ, ᱴᱷᱤᱠ ᱜᱮᱭᱟ, ᱛᱟᱢᱤᱞ ᱵᱷᱟᱥᱟ᱾ ᱴᱷᱤᱠ ᱚᱱᱠᱟᱜᱮ ᱡᱷᱟᱲᱠᱷᱚᱸᱰ ᱟᱨ ᱵᱷᱟᱨᱚᱛ ᱫᱤᱥᱚᱢ ᱨᱮ ᱟᱹᱰᱤᱜᱟᱱ ᱟᱹᱫᱤᱵᱟᱹᱥᱤ ᱢᱮᱱᱟᱜ ᱠᱚᱣᱟ, ᱡᱟᱦᱟᱸᱭ ᱫᱚ ᱥᱟᱱᱛᱟᱲ ᱠᱚ, ᱥᱟᱱᱛᱟᱲ ᱟᱹᱫᱤᱵᱟᱹᱥᱤ ᱢᱤᱫ ᱜᱩᱴ ᱢᱮᱱᱟᱜ ᱠᱚᱣᱟ, ᱩᱱᱠᱩ ᱫᱚ ᱥᱟᱱᱛᱟᱲᱤ ᱯᱟᱹᱨᱥᱤ ᱛᱮᱠᱚ ᱚᱞ ᱯᱟᱲᱦᱟᱣᱟ, ᱡᱟᱦᱟᱸ ᱫᱚ ᱟᱠᱚᱣᱟᱜ ᱚᱱᱟ ᱪᱤᱠᱤ ᱨᱮᱭᱟᱜ ᱧᱩᱛᱩᱢ ᱫᱚ ᱦᱩᱭᱩᱜ ᱠᱟᱱᱟ ᱚᱞ ᱪᱤᱠᱤ ᱞᱤᱯᱤ ᱛᱮᱠᱚ ᱚᱞᱚᱜ ᱯᱟᱲᱦᱟᱣᱟ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱵᱷᱟᱥᱟ ᱨᱮᱭᱟᱜ ᱜᱟᱞᱢᱟᱨᱟᱣ, ᱴᱷᱤᱠ ᱜᱮᱭᱟ᱾ ᱫᱚᱥᱟᱨ ᱠᱟᱛᱷᱟ ᱦᱩᱭᱩᱜ, ᱤᱱᱟᱹ ᱛᱟᱭᱚᱢ ᱦᱩᱭᱩᱜ ᱠᱟᱱᱟ ᱪᱮᱫ ᱥᱟᱱᱛᱟᱲᱤ ᱨᱚᱱᱚᱲ,